ᱥᱟᱱᱛᱟᱲ ᱠᱚ ᱫᱟᱞ ᱠᱟᱛᱮᱫ ᱢᱳᱦᱚᱱ ᱦᱟᱲᱟᱢᱮ ᱵᱚᱨᱵᱟᱫ ᱮᱱᱟ᱾ ᱢᱳᱦᱚᱱ ᱨᱤᱱ ᱯᱩᱞᱤᱥ ᱯᱩᱨᱟᱹ ᱥᱟᱸᱰ ᱞᱮᱠᱟᱭ ᱟᱲᱟᱜ ᱟᱠᱟᱫ ᱠᱚᱣᱟ᱾ ᱢᱳᱦᱚᱱ ᱟᱹᱛᱩ ᱨᱮ ᱵᱚᱞᱚ ᱠᱟᱛᱮᱫ ᱦᱚᱸᱠᱚ ᱫᱟᱞ ᱫᱟᱲᱮᱭᱟᱠᱚᱣᱟ, ᱪᱮ ᱢᱳᱦᱚᱱ ᱮᱨᱤᱭᱟ ᱨᱮ ᱥᱮᱱ ᱠᱟᱛᱮᱫ ᱦᱚᱸᱠᱚ ᱫᱟᱞ ᱫᱟᱲᱮᱭᱟᱠᱚᱣᱟ᱾ ᱢᱳᱦᱚᱱ ᱥᱚᱢᱯᱨᱚᱫᱟᱭ ᱨᱤᱱ ᱦᱚᱲ ᱠᱚ ᱦᱩᱭ ᱠᱚᱜ ᱢᱟ ᱥᱮ, ᱪᱮ ᱢᱳᱦᱚᱱ ᱨᱤᱱ ᱯᱮᱲᱟ ᱯᱩᱨᱵᱩ ᱦᱚᱲ ᱠᱚᱦᱚᱸ ᱦᱩᱭ ᱠᱚᱜ ᱢᱟ, ᱩᱱᱠᱩ ᱦᱚᱸᱠᱚ ᱫᱟᱞ ᱠᱟᱛᱮ ᱠᱚ ᱪᱷᱤᱱ ᱪᱷᱚᱛᱚᱨ ᱫᱟᱲᱮᱭᱟᱠᱚᱣᱟ᱾ ᱠᱷᱟᱹᱞᱤ ᱫᱟᱞ ᱥᱩᱢᱩᱝ ᱫᱚ ᱵᱟᱝ, ᱚᱱᱟ ᱚᱲᱟᱜ ᱠᱚᱨᱮᱱ ᱛᱤᱨᱞᱟᱹ ᱠᱚ ᱪᱮ ᱟᱡᱨᱤᱱ ᱥᱚᱢᱯᱚᱨᱠᱚ ᱦᱚᱲ ᱠᱚᱨᱮᱱ ᱛᱤᱨᱞᱟᱹ ᱠᱚ ᱪᱮᱛᱟᱱ ᱨᱮᱦᱚᱸ ᱯᱩᱞᱤᱥ ᱵᱮᱵᱟᱹᱲᱤᱡ ᱮ ᱠᱟᱹᱢᱤ ᱫᱟᱲᱮᱭᱟᱜᱼᱟ᱾ ᱱᱚᱣᱟ ᱞᱟᱹᱜᱤᱫ ᱦᱚᱸ ᱯᱟᱣᱟᱨ ᱮ ᱮᱢᱟ ᱟᱠᱟᱫ ᱠᱚᱣᱟ, ᱢᱮᱱᱫᱚ ᱥᱟᱸᱰ ᱞᱮᱠᱟᱭ ᱟᱲᱟᱜ ᱟᱠᱟᱫ ᱠᱚᱣᱟ᱾ ᱡᱟᱦᱟᱱᱟᱜ ᱜᱮ ᱦᱩᱭᱩᱜ ᱢᱟ, ᱠᱩᱲᱤ ᱥᱟᱞᱟᱜ ᱵᱮᱵᱟᱹᱲᱤᱡ ᱵᱮᱵᱷᱟᱨ ᱯᱮ, ᱡᱟᱦᱟᱸ ᱯᱮ ᱪᱤᱠᱟᱹ ᱠᱮᱫ ᱠᱚ, ᱮᱱᱛᱮ ᱨᱮᱦᱚᱸ ᱟᱯᱮ ᱱᱚᱣᱟ ᱯᱞᱟᱱᱴ ᱯᱮ ᱵᱮᱱᱟᱣ ᱦᱚᱪᱚᱭᱟ᱾ ᱠᱮᱣᱡᱷᱚᱨ ᱢᱳᱦᱚᱱ ᱢᱟᱹᱡᱷᱤᱭᱟᱜ ᱱᱤᱨᱵᱟᱪᱚᱱ ᱢᱚᱱᱰᱚᱞᱤ ᱥᱩᱨ ᱴᱤᱠᱚᱨᱯᱟᱲᱟ ᱨᱮ ᱡᱟᱦᱟᱸ ᱯᱞᱟᱱᱴ ᱦᱩᱭᱩᱜ ᱠᱟᱱᱟ, ᱚᱱᱟ ᱞᱟᱹᱜᱤᱫ ᱡᱟᱦᱟᱸ ᱪᱟᱞᱟᱣᱮᱱ 18 ᱛᱟᱹᱨᱤᱠᱷ ᱦᱤᱞᱳᱜ ᱢᱚᱦᱟᱫᱮᱣ ᱡᱚᱰᱟ ᱨᱮ ᱯᱟᱵᱽᱞᱤᱠ ᱦᱤᱭᱟᱨᱤᱝ ᱦᱩᱭᱱᱟ, ᱚᱱᱟ ᱯᱟᱵᱽᱞᱤᱠ ᱦᱤᱭᱟᱨᱤᱝ ᱨᱮ ᱡᱟᱦᱟᱸ ᱛᱤᱱᱟᱹᱝ ᱟᱯᱮ ᱵᱷᱤᱰᱤᱭᱳ ᱯᱮ ᱧᱮᱞ ᱟᱠᱟᱫ, ᱢᱤᱫᱴᱟᱝ ᱴᱷᱮᱞᱟᱣ ᱴᱷᱮᱯᱮᱞᱟᱣ ᱨᱮᱱᱟᱝ, ᱯᱩᱞᱤᱥ ᱠᱚ ᱚᱴᱠᱟᱣᱮᱫ ᱠᱚᱣᱟ, ᱡᱩᱠᱛᱤ ᱛᱚᱨᱠᱚ ᱨᱮᱱᱟᱝ, ᱢᱳᱵᱟᱭᱤᱞ ᱨᱮᱡ ᱨᱮᱱᱟᱝ, ᱚᱱᱛᱮ ᱨᱮ ᱠᱩᱲᱤ ᱜᱤᱫᱟᱹᱨ ᱠᱚ ᱢᱟᱱᱮ ᱨᱮᱡᱮ ᱠᱟᱱᱟ, ᱠᱚᱲᱟ ᱜᱤᱫᱟᱹᱨᱟᱜ ᱢᱳᱵᱟᱭᱤᱞ ᱢᱤᱫᱴᱟᱝ ᱠᱚ ᱤᱫᱤ ᱟᱠᱟᱫ, ᱱᱚᱣᱟ ᱡᱟᱦᱟᱸ ᱪᱤᱛᱟᱹᱨ ᱯᱮ ᱧᱮᱞ ᱧᱟᱢᱮᱜᱼᱟ, ᱱᱚᱣᱟ ᱠᱷᱚᱱ ᱟᱨᱦᱚᱸ ᱜᱟᱹᱦᱤᱨ ᱠᱟᱛᱷᱟ ᱢᱮᱱᱟᱜᱼᱟ ᱱᱚᱰᱮ᱾ ᱡᱟᱦᱟᱸ ᱛᱤᱱᱟᱹᱝ ᱟᱵᱚ ᱵᱚ ᱧᱮᱞ ᱧᱟᱢᱮᱜᱼᱟ ᱱᱤᱛᱚᱝ ᱵᱷᱳᱨ, ᱚᱱᱟ ᱠᱷᱚᱱ ᱵᱤᱥᱛᱤ ᱦᱩᱭ ᱟᱠᱟᱱᱟ᱾ ᱢᱟᱲᱟᱝ ᱫᱷᱟᱹᱲᱤ ᱨᱮᱠᱚ ᱛᱟᱦᱮᱸ ᱠᱟᱱ ᱛᱤᱨᱞᱟᱹ ᱠᱚ ᱥᱟᱞᱟᱜ ᱯᱩᱞᱤᱥ ᱵᱟᱞᱟ, ᱢᱮᱱᱫᱚ ᱠᱚᱲᱟ ᱯᱩᱞᱤᱥ ᱵᱟᱞᱟᱣᱟᱜ ᱵᱮᱵᱟᱹᱲᱤᱡ ᱵᱮᱵᱷᱟᱨ ᱦᱚᱸ ᱦᱩᱭ ᱟᱠᱟᱱᱟ᱾ ᱱᱚᱣᱟ ᱠᱷᱚᱵᱚᱨ ᱱᱤᱛᱚᱝ ᱵᱟᱲᱟᱭᱚᱜ ᱠᱟᱱᱟ᱾ ᱫᱚ ᱯᱩᱞᱤᱥ ᱵᱟᱞᱟ ᱚᱠᱟ ᱞᱮᱠᱟ ᱢᱤᱫᱴᱟᱝ ᱛᱤᱨᱞᱟᱹ ᱦᱚᱲ ᱪᱮᱛᱟᱱ ᱨᱮ ᱵᱮᱵᱟᱹᱲᱤᱡ ᱮ ᱵᱮᱵᱷᱟᱨᱮᱜᱼᱟ, ᱢᱟᱱᱮ ᱴᱷᱮᱞᱟ ᱯᱮᱞᱟ ᱫᱟᱞ ᱛᱚᱞ ᱪᱮ ᱢᱤᱫᱴᱟᱝ ᱞᱟᱴᱷᱤ ᱪᱟᱨᱡᱽ ᱠᱷᱟᱱ ᱢᱟᱢ ᱢᱮᱱᱟ, ᱢᱤᱫᱴᱟᱝ ᱵᱮᱵᱟᱹᱲᱤᱡ ᱵᱮᱵᱷᱟᱨᱮᱜᱼᱟᱭ, ᱢᱮᱱᱫᱚ ᱚᱱᱟ ᱢᱮᱱ ᱞᱟᱹᱜᱤᱫ ᱵᱷᱟᱥᱟ ᱦᱚᱸ ᱵᱟᱭ ᱵᱚᱞᱚᱜᱼᱟ ᱢᱚᱪᱟᱨᱮ᱾ ᱠᱷᱟᱨᱟᱯ ᱵᱮᱵᱷᱟᱨ ᱡᱟᱦᱟᱸ ᱵᱚ ᱢᱮᱱᱮᱜᱼᱟ, ᱱᱚᱝᱠᱟ ᱦᱚᱸ ᱚᱸᱰᱮ ᱯᱩᱞᱤᱥ ᱵᱟᱞᱟ ᱠᱚ ᱠᱟᱹᱢᱤ ᱟᱠᱟᱫᱼᱟ᱾ ᱢᱮᱱᱠᱷᱟᱱ ᱱᱚᱰᱮ ᱠᱷᱚᱱ ᱵᱟᱲᱟᱭᱚᱜ ᱠᱟᱱᱟ ᱫᱚ ᱢᱳᱦᱚᱱ ᱢᱟᱹᱡᱷᱤ ᱨᱤᱱ ᱯᱩᱞᱤᱥ ᱫᱚ ᱥᱟᱸᱰ ᱵᱮᱱᱟᱣ ᱠᱟᱛᱮᱫ ᱮ ᱟᱲᱟᱜ ᱟᱠᱟᱫ ᱠᱚᱣᱟ᱾ ᱪᱮᱫ ᱢᱳᱦᱚᱱ ᱛᱮᱦᱮᱧ ᱮ ᱦᱤᱲᱤᱧ ᱠᱮᱜᱼᱟ? ᱟᱡ ᱜᱮᱛᱚ ᱱᱚᱣᱟ ᱯᱞᱟᱱᱴ ᱮ ᱵᱤᱨᱳᱫᱷᱮᱫ ᱛᱟᱦᱮᱸᱫ᱾ ᱟᱡ ᱜᱮ ᱠᱟᱨᱡᱟᱣ ᱠᱟᱛᱮᱫ ᱮ ᱞᱟᱹᱭᱮᱫ ᱛᱟᱦᱮᱸᱫ ᱫᱚ ᱱᱚᱣᱟ ᱠᱟᱨᱠᱷᱟᱱᱟ ᱱᱚᱰᱮ ᱠᱷᱚᱱ ᱵᱚ ᱞᱟᱜᱟᱭᱟ᱾ ᱪᱮᱫ ᱢᱳᱦᱚᱱ ᱢᱟᱹᱡᱷᱤ ᱚᱱᱟ ᱠᱟᱛᱷᱟᱭ ᱦᱤᱲᱤᱧ ᱠᱮᱜᱼᱟ ᱟᱨ ᱩᱞᱴᱟᱹ ᱟᱡ ᱨᱤᱱ ᱯᱩᱞᱤᱥ ᱥᱟᱸᱰ ᱵᱮᱱᱟᱣ ᱠᱟᱛᱮ ᱮ ᱟᱲᱟᱜ ᱟᱠᱟᱫ ᱠᱚᱣᱟ᱾ ᱛᱤᱨᱞᱟᱹ ᱠᱚ ᱪᱮᱛᱟᱱ ᱨᱮ ᱱᱟᱦᱟᱪᱟᱨ ᱯᱮ, ᱫᱟᱞ ᱠᱚ ᱯᱮ, ᱪᱮ ᱡᱟᱦᱟᱱᱟᱜ ᱯᱮ ᱪᱮᱠᱟᱭᱮᱫᱼᱟ ᱪᱮᱠᱟᱭ ᱯᱮ, ᱱᱚᱣᱟ ᱯᱞᱟᱱᱴ ᱵᱮᱱᱟᱣ ᱫᱚᱨᱠᱟᱨ᱾ ଆମେ ଜବାବ ଦେବା, ଆମେ ଛିଡ଼ା ହେବା। ଏଠି ବିନା ପଲ୍ଲୀ ସଭାରେ ପାସ୍ ହେଇପାରିବ ନାହିଁ। କାରଖାନା ହେବା ପାଇଁ ହେଲେ ପଲ୍ଲୀ ସଭା ଦରକାର ହବ, ଗ୍ରାମ ସଭା ଦରକାର ହବ। ଗ୍ରାମ ସଭାରେ ଏମିତି ସମସ୍ତେ ବସିବେ, ଆମେ ତାକୁ ବିରୋଧ କରିବା ନା କରିବା ନାହିଁ? ମୁଁ ଆପଣମାନଙ୍କ ସାଙ୍ଗରେ ଛିଡ଼ା ହେବି, ଆପଣମାନେ ବିରୋଧ କରିବେ, ଦରକାର ପଡ଼ିଲେ ଜିଲ୍ଲାପାଳ ଅଫିସ ଘେରାଉ କରିବା, ଆଉ ଆମେ ସମସ୍ତେ ଲଢ଼େଇ କରିବା। ଏଇ କାରଖାନାକୁ ଛାଡ଼ି ଦେବା କୌଣସି ପ୍ରକାର ହେବ ନାହିଁ। ଆପଣମାନେ କହିଥିଲେ ଗତ ବର୍ଷେ ଉପରେ ହେଲାଣି ଯେ ବର୍ତ୍ତମାନ ଏଠି ଆପଣଙ୍କର ଗ୍ରାମ ସଭା ହବ, ଆଉ ଏ କାରଖାନା କେମିତି ବନ୍ଦ ହବ। ମୁଁ ଆପଣଙ୍କର ଭାଇମାନଙ୍କୁ କହିଥିଲି ଯେ ଆମେ ସବକଲେକ୍ଟର ଅଫିସକୁ ଯିବା, ଆପଣ ପିଟିସନ ଦିଅନ୍ତୁ ଯେ କେମିତି ଏଠି ଗାଁର ବିନା ପରାମର୍ଶରେ ଆପଣ ପବ୍ଲିକ ହିୟରିଂ କରିବା ପାଇଁ ଯାଉଛନ୍ତି ଏବଂ ନୋଟିଫିକେସନ କରୁଛନ୍ତି। ସଙ୍ଗେ ସଙ୍ଗେ ଆପଣଙ୍କର ଗୋଟିଏ ଟିମ୍ ଯାଇକି ଆମେ ଉପଜିଲ୍ଲାପାଳ ସବକଲେକ୍ଟର ଅଫିସରେ ଯାଇକି ଉପଜିଲ୍ଲାପାଳକୁ ଆମେ ଘେରାଉ କଲୁ। ଘେରାଉ କଲା ପରେ ନା, ହେଇପାରିବନି ସେମିତି, ଯଦି ହେଇପାରିବନି କାହିଁକି ନୋଟିସ ହେଲା? ସଙ୍ଗେ ସଙ୍ଗେ ତାଙ୍କ ଉପରେ ଆମେ ଚାପ ସୃଷ୍ଟି କଲୁ। ତାପରେ ଆପଣଙ୍କର ଯୋଉ ଗ୍ରାମ ସଭା ହେଉଥିଲା ତାକୁ ବାତିଲ କରି ଦିଆଗଲା। ଆଉ ସେଇଥିପାଇଁ ଆଜି ପର୍ଯ୍ୟନ୍ତ କାରଖାନା ବାଲା ଆଉ କେହି ଆସୁନାହାନ୍ତି। ସେଟା ଜାଣିଛନ୍ତି କି ନାହିଁ ଆପଣମାନେ? ଜାଣିବା ଦରକାର। ମୁଁ ନିଜେ ବନ୍ଦ କରେଇଲି, ଆପଣଙ୍କର ଭାଇମାନେ ସବୁ ଯାଇଥିଲେ, ସରପଞ୍ଚ ଅଫିସ ଯାଇଥିଲେ। ᱢᱳᱦᱚᱱᱟᱜ ᱡᱟᱦᱟᱸ ᱞᱮᱠᱟ ᱯᱨᱮᱥᱚᱨ ᱛᱟᱦᱮᱸ ᱠᱟᱱᱟ ᱪᱮᱛᱟᱱ ᱥᱮᱫ ᱠᱷᱚᱱ, ᱱᱚᱣᱟ ᱜᱷᱚᱴᱚᱱᱟ ᱜᱮ ᱢᱳᱦᱚᱱ ᱢᱤᱫ ᱫᱤᱱᱮ ᱵᱚᱨᱵᱟᱫᱮᱭᱟ᱾ ᱵᱚᱨᱵᱟᱫᱮᱭᱟᱭ ᱱᱚᱣᱟ ᱜᱷᱚᱴᱚᱱᱟ ᱜᱮ, ᱟᱡᱟᱜ ᱨᱟᱡᱽᱱᱤᱛᱤᱠ ᱠᱮᱨᱤᱭᱟᱨ ᱮ ᱵᱚᱨᱵᱟᱫᱟ, ᱟᱡᱟᱜ ᱨᱟᱡᱽᱱᱤᱛᱤᱠ ᱠᱮᱨᱤᱭᱟᱨ ᱠᱷᱚᱛᱚᱢᱚᱜᱼᱟ᱾ ᱡᱟᱦᱟᱸ ᱞᱮᱠᱟ ᱥᱩᱫᱟᱹᱢ ᱢᱟᱹᱨᱰᱤ ᱵᱤᱥᱛᱤᱧ ᱱᱮᱛᱟ ᱵᱟᱹᱲᱛᱤᱭᱮᱱᱟ ᱢᱮᱱᱛᱮ ᱟᱹᱫᱤᱵᱟᱹᱥᱤᱭᱟᱜ ᱦᱟᱥᱟ ᱟᱹᱠᱷᱨᱤᱧ ᱟᱭᱤᱱᱮ ᱵᱮᱱᱟᱣᱮᱫ ᱛᱟᱦᱮᱸᱫ, ᱚᱱᱮ ᱚᱱᱠᱟ ᱢᱳᱦᱚᱱ ᱢᱟᱹᱡᱷᱤ ᱦᱚᱸ ᱱᱚᱜᱼᱚᱭ ᱱᱚᱣᱟ ᱜᱷᱚᱴᱚᱱᱟ ᱛᱮᱜᱮ ᱵᱚᱨᱵᱟᱫᱚᱜᱼᱟᱭ, ᱟᱡᱟᱜ ᱨᱟᱡᱽᱱᱤᱛᱤᱠ ᱠᱮᱨᱤᱭᱟᱨ ᱵᱚᱨᱵᱟᱫ ᱪᱟᱵᱟᱜᱼᱟ᱾ ᱛᱮᱦᱮᱧ ᱯᱩᱨᱟᱹ ᱠᱮᱣᱡᱷᱚᱨ ᱡᱟᱠᱟᱛ ᱨᱮᱱ ᱥᱟᱱᱛᱟᱲ ᱠᱚ ᱢᱳᱦᱚᱱ ᱵᱤᱨᱳᱫᱷ ᱨᱮ ᱢᱮᱱᱟᱜ ᱟᱠᱟᱫ ᱠᱚᱣᱟ᱾ ᱢᱤᱫᱴᱟᱝ ᱠᱚ ᱨᱟᱹᱥᱠᱟᱹᱭᱮᱱᱟ, ᱢᱤᱫᱴᱟᱝ ᱚᱠᱛᱚ ᱨᱮ ᱫᱚ ᱟᱵᱚᱨᱮᱱ ᱦᱚᱲ ᱢᱤᱫ ᱦᱚᱲᱮ ᱢᱩᱠᱷᱭᱚᱢᱚᱱᱛᱨᱤᱭᱮᱱᱟ, ᱟᱵᱚᱣᱟᱜ ᱠᱤᱪᱷᱩ ᱞᱟᱦᱟᱱᱛᱤ ᱦᱩᱭᱩᱜᱼᱟ, ᱠᱮᱣᱡᱷᱚᱨ ᱨᱮᱱᱟᱜ ᱵᱤᱠᱟᱥ ᱦᱩᱭᱩᱜᱼᱟ, ᱪᱮ ᱯᱩᱨᱟᱹ ᱥᱟᱱᱛᱟᱲ ᱠᱚᱣᱟᱜ ᱢᱤᱫᱴᱟᱝ ᱞᱟᱦᱟᱱᱛᱤ ᱦᱩᱭᱩᱜᱼᱟ, ᱟᱹᱰᱤᱜᱟᱱ ᱠᱟᱛᱷᱟ, ᱟᱹᱰᱤᱜᱟᱱ ᱠᱟᱹᱢᱤ ᱢᱟᱲᱟᱝ ᱥᱮᱫ ᱞᱟᱦᱟᱜᱼᱟ᱾ ᱢᱮᱱᱠᱷᱟᱱ ᱛᱮᱦᱮᱧ ᱚᱱᱮ ᱡᱚ ᱠᱚ ᱨᱟᱹᱥᱠᱟᱹᱭᱮᱱᱟ, ᱚᱱᱟ ᱨᱟᱹᱥᱠᱟᱹ ᱨᱮ ᱢᱟᱹᱨᱤᱪ ᱜᱩᱸᱰᱟᱹᱭ ᱮᱨᱟᱫ ᱠᱚ ᱞᱮᱠᱟ ᱦᱩᱭᱮᱱᱟ᱾